ᱯᱮ ᱧᱮᱞᱮᱫ ᱠᱟᱱ, ᱱᱤᱭᱟᱹ ᱫᱚ ᱟᱞᱮ ᱚᱲᱟᱜ ᱢᱤᱥ ᱨᱩᱯᱮᱥ ᱪᱷᱚᱵᱤ, ᱵᱟᱵᱟᱣᱟᱜ ᱪᱷᱚᱵᱤ ᱦᱟᱱᱛᱮ ᱫᱚ ᱢᱮᱱᱟᱜᱼᱟ᱾ ᱟᱨ ᱱᱚᱛᱮ ᱨᱮ ᱜᱮᱥᱴ, ᱱᱚᱰᱮᱧ ᱩᱛᱩᱭᱟ᱾ ᱟᱨ ᱛᱟᱦᱞᱮ ᱫᱩᱣᱟᱹᱨ᱾ ᱟᱨ ᱦᱚᱸᱜᱼᱚᱭ ᱛᱮᱦᱮᱧᱟᱜ ᱟᱭᱴᱮᱢ ᱫᱚ ᱯᱷᱨᱤ ᱢᱮᱰ ᱟᱭᱴᱮᱢ ᱠᱟᱱᱟ᱾ ᱱᱤᱭᱟᱹ ᱫᱚ ᱯᱷᱨᱤ ᱢᱮᱰ ᱫᱚ ᱵᱟᱝ ᱠᱟᱱᱟ, ᱛᱳᱢᱟᱨ ᱪᱮᱫ ᱠᱚ ᱢᱮᱛᱟᱜᱼᱟ, ᱱᱤᱭᱟᱹ ᱫᱚ ᱯᱷᱨᱤ ᱥᱟᱨᱵᱷᱤᱥ ᱠᱟᱱᱟ ᱪᱮᱫ ᱱᱤᱭᱟᱹ ᱫᱚ, ᱢᱟᱱᱮ ᱚᱱᱩᱫᱟᱱ ᱡᱤᱞ ᱞᱮ ᱧᱟᱢ ᱠᱟᱫᱟ᱾ ᱧᱮᱞ ᱯᱮ, ᱡᱤᱞ ᱧᱮᱞ ᱦᱚᱪᱚ ᱵᱚᱱᱟᱹᱧ᱾ ᱱᱤᱭᱟᱹ ᱠᱚᱞᱮ ᱥᱩᱫ 2 ᱠᱤᱞᱳ ᱜᱟᱱ ᱜᱟᱢᱞᱟ ᱨᱮ᱾ ᱟᱨ ᱱᱤᱭᱟᱹ ᱫᱚ ᱥᱟᱢᱟᱱ ᱠᱟᱱᱟ ᱞᱟᱜᱟᱣᱟᱜ ᱛᱮ᱾ ᱢᱤᱨᱪᱟ, ᱟᱫᱟ, ᱨᱚᱥᱩᱱ, ᱨᱚᱥᱩᱱ ᱜᱩᱸᱰᱟᱹᱧ ᱛᱷᱟᱛᱞᱟᱣ ᱠᱟᱫᱟ ᱟᱨ ᱨᱤᱫ ᱠᱟᱹᱫᱟᱹᱧ᱾ ᱯᱞᱟᱥ ᱞᱮᱵᱩᱧ ᱨᱚᱰᱚᱭᱟ, ᱟᱫᱟ, ᱯᱮᱸᱭᱟᱡᱽ, ᱵᱟᱨᱭᱟ ᱢᱟᱹᱨᱤᱪ ᱦᱮᱱᱟᱜᱼᱟ, ᱨᱚᱦᱚᱲᱟᱜ ᱦᱚᱸ, ᱜᱮᱫᱟᱜ ᱦᱚᱸ᱾ ᱤᱥᱤ ᱵᱟᱫ ᱱᱟᱜ ᱜᱮᱥ ᱨᱮᱧ ᱞᱚᱞᱚᱭᱟ, ᱩᱛᱩᱭᱟᱹᱧ ᱢᱤᱫ ᱜᱷᱟᱹᱲᱤ, ᱜᱷᱟᱱᱴᱟ ᱠᱷᱟᱱᱮᱠ ᱞᱟᱜᱟᱣ ᱤᱧᱟ᱾ ᱟᱨ ᱱᱤᱭᱟᱹ ᱡᱤᱞ ᱫᱚ ᱯᱷᱨᱤ ᱛᱮᱜᱮ ᱞᱮ ᱧᱟᱢ ᱠᱟᱜ ᱛᱮᱦᱮᱧ ᱫᱚ, ᱯᱷᱨᱤ ᱚᱱᱩᱫᱟᱱ ᱠᱚ ᱮᱢᱟ ᱠᱟᱫ ᱞᱮᱭᱟ᱾ ᱧᱮᱞ ᱫᱚ ᱡᱤᱞ ᱛᱮᱫ ᱪᱷᱟᱠᱞᱟ ᱪᱷᱟᱯ ᱧᱮᱞᱚᱜ ᱠᱟᱱᱟ, ᱥᱩᱠᱨᱤ ᱡᱤᱞ ᱞᱟᱜᱟᱣᱟ ᱢᱤᱠᱥᱪᱟᱨ᱾ ᱢᱟ ᱛᱚᱵᱮ ᱤᱱᱠᱟ ᱠᱷᱟᱡ ᱜᱮ, ᱧᱮᱞ ᱵᱟᱲᱟ ᱠᱮᱫᱟ ᱯᱮ, ᱥᱮᱭ ᱞᱮ ᱡᱚᱢᱟ᱾